ᱮ ᱵᱟᱹᱵᱩ, ᱵᱮᱨᱮᱫ ᱢᱮ, ᱥᱮᱛᱟᱜ ᱮᱱᱟ᱾ ᱛᱮᱦᱮᱧ ᱫᱚ ᱟᱢᱵᱟᱵᱚᱛᱤ ᱠᱟᱱᱟ, ᱠᱟᱱᱴᱷᱟᱲ ᱵᱟᱢ ᱡᱚᱢᱟ ᱥᱮ ᱪᱮᱫ? ᱪᱮᱫ ᱟᱢᱵᱟᱵᱚᱛᱤ ᱡᱚᱦᱟᱨ ᱜᱟᱛᱮ ᱠᱚ, ᱤᱧ ᱜᱮ ᱨᱟᱢᱟᱱ, ᱛᱮᱦᱮᱧᱟᱜ ᱵᱷᱤᱰᱤᱭᱳ ᱨᱮ ᱥᱟᱹᱜᱩᱱ ᱫᱟᱨᱟᱢ᱾ ᱟᱸᱡᱚᱢ ᱠᱮᱫᱟ ᱯᱮ ᱛᱚ? ᱛᱮᱦᱮᱧ ᱫᱚ ᱯᱩᱨᱟᱹ ᱠᱟᱱᱴᱷᱟᱲ ᱯᱚᱨᱚᱵᱽ ᱦᱩᱭᱩᱜᱼᱟ᱾ ᱫᱮᱞᱟ ᱵᱚᱱ ᱧᱮᱞᱟ ᱛᱮᱦᱮᱧᱟᱜ ᱢᱚᱡᱟ᱾ ᱡᱚᱦᱟᱨ ᱜᱮ ᱜᱟᱛᱮ ᱠᱚ, ᱛᱮᱦᱮᱧ ᱟᱹᱰᱤ ᱢᱟᱨᱟᱝ ᱠᱟᱱᱴᱷᱟᱲ ᱞᱮ ᱧᱟᱢ ᱟᱠᱟᱫᱟ᱾ ᱱᱤᱛᱚᱜ ᱫᱚ ᱜᱟᱛᱮ ᱠᱚ ᱴᱷᱮᱱᱤᱧ ᱤᱫᱤᱭᱮᱫᱟ᱾ ᱭᱟ, ᱱᱩᱭ ᱫᱚ ᱪᱮᱫ ᱮ ᱟᱹᱜᱩᱭᱮᱫᱟ? ᱵᱚᱢ ᱥᱮ ᱠᱟᱱᱴᱷᱟᱲ? ᱴᱷᱮᱱᱤᱧ ᱤᱫᱤᱭᱮᱫᱟ᱾ ᱧᱮᱞ ᱯᱮ, ᱩᱱᱠᱩ ᱟᱹᱰᱤ ᱠᱚ ᱨᱟᱹᱥᱠᱟᱹᱭᱮᱱᱟ᱾ ᱤᱧᱟᱹᱜ ᱛᱤ ᱫᱚ ᱯᱩᱨᱟᱹ ᱞᱟᱴᱷᱟ ᱪᱟᱵᱟᱭᱮᱱᱟ᱾ ᱮ ᱨᱟᱢᱟᱱ, ᱟᱢᱟᱜ ᱱᱚᱣᱟ ᱢᱟᱨᱟᱝ ᱥᱟᱨᱴ ᱨᱮᱧ ᱡᱚᱫ ᱠᱟᱜᱼᱟ ᱥᱮ? ᱵᱟᱝ ᱭᱟ, ᱱᱚᱣᱟ ᱫᱚ ᱤᱧᱟᱹᱜ ᱯᱷᱮᱵᱟᱨᱮᱴ ᱥᱟᱨᱴ ᱠᱟᱱᱟ᱾ ᱠᱟᱱᱴᱷᱟᱲ ᱡᱚᱢ ᱢᱮ, ᱟᱴᱷᱟ ᱫᱚ ᱟᱞᱚᱢ ᱡᱚᱢᱟ᱾ ᱜᱟᱛᱮ ᱠᱚ, ᱠᱟᱱᱴᱷᱟᱲ ᱫᱚ ᱟᱹᱰᱤ ᱥᱤᱵᱤᱞᱟ, ᱢᱮᱱᱠᱷᱟᱱ ᱱᱩᱠᱩ ᱜᱟᱛᱮ ᱠᱚᱫᱚ ᱠᱷᱟᱹᱞᱤ ᱟᱴᱷᱟ ᱠᱚ ᱯᱟᱛᱟ ᱮᱱᱮᱡ ᱥᱮᱫ ᱵᱚᱱ ᱪᱟᱞᱟᱜᱼᱟ᱾ ᱨᱤᱭᱟ, ᱛᱮᱦᱮᱧ ᱫᱚ ᱠᱟᱱᱴᱷᱟᱲ ᱯᱚᱨᱚᱵᱽ ᱠᱟᱱᱟ, ᱱᱚᱣᱟ ᱫᱚ ᱟᱢ ᱞᱟᱹᱜᱤᱫ᱾ ᱟᱨ ᱢᱤᱫᱴᱮᱱ ᱠᱟᱛᱷᱟ, ᱱᱚᱣᱟ ᱯᱟᱛᱟ ᱨᱮ ᱟᱢ ᱥᱟᱶ ᱢᱤᱫ ᱫᱷᱟᱣ ᱮᱱᱮᱡ ᱫᱟᱲᱮᱭᱟᱜ ᱟᱹᱧ? ᱠᱟᱱᱴᱷᱟᱲ ᱮᱢ ᱠᱟᱛᱮ ᱮᱱᱮᱡ ᱮᱢ ᱠᱩᱞᱤᱧ ᱠᱟᱱᱟ? ᱟᱨ ᱱᱚᱣᱟ ᱠᱟᱱᱴᱷᱟᱲ ᱫᱚ ᱚᱠᱚᱭ ᱡᱚᱢᱟ, ᱤᱧ ᱥᱮ ᱟᱢ? ᱡᱚᱛᱚ ᱵᱚᱱ ᱡᱚᱢᱟ, ᱮᱱᱮᱡ ᱫᱟᱲᱮᱭᱟᱜ ᱟᱹᱧ? ᱵᱚᱭᱦᱟ ᱠᱚ, ᱠᱟᱱᱴᱷᱟᱲ ᱦᱚᱸᱞᱮ ᱪᱟᱵᱟ ᱠᱮᱫᱟ ᱟᱨ ᱯᱟᱛᱟ ᱮᱱᱮᱡ ᱦᱚᱸ ᱟᱹᱰᱤ ᱡᱚᱢᱠᱟᱣ ᱦᱩᱭᱱᱟ᱾ ᱱᱤᱛᱚᱜ ᱫᱚ ᱞᱟᱡ ᱯᱟᱴᱮᱫ ᱠᱟᱱᱟ᱾ ᱱᱚᱣᱟ ᱵᱞᱚᱜ ᱵᱷᱤᱰᱤᱭᱳ ᱯᱮ ᱠᱩᱥᱤᱭᱟᱫ ᱠᱷᱟᱱ ᱞᱟᱭᱤᱠ ᱟᱨ ᱥᱮᱭᱟᱨ ᱯᱮ᱾ ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱛᱚ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱡᱚᱦᱟᱨ᱾